ᱡᱷᱟᱹᱞᱟ ᱞᱩᱴᱤ ᱡᱷᱩᱫᱩ ᱪᱟᱞᱟ, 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 ᱡᱷᱩᱫᱩ ᱪᱟᱞᱟ᱾ ᱦᱚᱲ ᱡᱷᱟᱠᱟ ᱡᱷᱟᱠ ᱜᱮ, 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 ᱡᱷᱟᱠᱟ ᱡᱷᱟᱠ ᱜᱮ᱾ ᱱᱤᱡᱮᱨ ᱵᱚᱨᱱᱚ ᱥᱚᱨᱮᱥ ᱚᱱᱚᱞ ᱜᱟᱭᱟᱱ ᱯᱩᱛᱷᱤ, ᱱᱤᱡᱮᱨ ᱵᱚᱨᱱᱚ ᱥᱚᱨᱮᱥ ᱚᱱᱚᱞ ᱜᱟᱭᱟᱱ ᱯᱩᱛᱷᱤ᱾ ᱩᱡᱟᱹᱲ ᱡᱤᱣᱤ ᱨᱮ ᱦᱚᱠᱚᱭ ᱟᱵᱫᱟᱨᱤᱭᱟ᱾ ᱩᱡᱟᱹᱲ ᱡᱤᱣᱤ ᱨᱮ ᱦᱚᱠᱚᱭ ᱟᱵᱫᱟᱨᱤᱭᱟ᱾ ᱡᱚᱛᱚ ᱥᱟᱱᱟᱢ ᱨᱮᱭᱟᱜ ᱩᱞᱴᱟᱹ ᱠᱷᱟᱹᱞᱤ ᱱᱚ, ᱠᱷᱟᱹᱞᱤ ᱱᱚ, ᱠᱷᱟᱹᱞᱤ ᱱᱚ, ᱠᱷᱟᱹᱞᱤ ᱱᱚ, ᱠᱷᱟᱹᱞᱤ ᱱᱚ, ᱠᱷᱟᱹᱞᱤ ᱱᱚ, ᱠᱷᱟᱹᱞᱤ ᱱᱚ᱾ ᱟᱞᱚᱵᱚᱱᱟ, ᱟᱞᱚᱵᱚᱱᱟ, ᱦᱤᱲᱤᱧ ᱢᱟ ᱦᱤᱡᱩᱜ ᱠᱟᱱᱟ ᱩᱱᱤ ᱡᱟᱛᱨᱟ ᱥᱟᱱᱟᱢ ᱨᱮᱭᱟᱜ᱾ ᱡᱟᱛᱨᱟ ᱥᱟᱱᱟᱢ ᱨᱮᱭᱟᱜ ᱩᱞᱴᱟᱹ ᱠᱷᱟᱹᱞᱤ, ᱡᱟᱛᱨᱟ ᱥᱟᱱᱟᱢ ᱨᱮᱭᱟᱜ ᱱᱚᱣᱟ ᱦᱩᱰᱤᱧ ᱦᱩᱰᱤᱧ ᱥᱟᱢ ᱨᱮᱭᱟᱜ ᱩᱞᱴᱟᱹ ᱥᱟᱞᱟᱭ ᱭᱮᱥ ᱥᱟᱨ ᱥᱚᱨᱮᱥ ᱜᱟᱭᱟᱱ ᱚᱱᱚᱞ ᱯᱩᱛᱷᱤ᱾ ᱩᱡᱟᱹᱲ ᱡᱤᱣᱤ ᱨᱮ ᱦᱚᱠᱚᱭ ᱟᱵᱫᱟᱨᱤᱭᱟ᱾ ᱩᱡᱟᱹᱲ ᱡᱤᱣᱤ ᱨᱮ, ᱡᱤᱣᱤ ᱨᱮ, ᱡᱤᱣᱤ ᱨᱮ, ᱡᱤᱣᱤ ᱨᱮ, ᱡᱤᱣᱤ ᱨᱮ, ᱡᱤᱣᱤ ᱨᱮ ᱦᱚᱠᱚᱭ ᱟᱵᱫᱟᱨᱤᱭᱟ, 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 ᱟᱵᱫᱟᱨᱤᱭᱟ᱾ ᱡᱷᱟᱹᱞᱟ ᱞᱩᱴᱤ ᱡᱷᱩᱫᱩ ᱪᱟᱞᱟ, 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 ᱡᱷᱩᱫᱩ ᱪᱟᱞᱟ᱾